ᱱᱚᱣᱟ ᱠᱚ ᱟᱝᱜᱽᱨᱚᱵ ᱥᱮᱫ ᱛᱷᱚᱲᱟ ᱜᱟᱱ ᱠᱚᱭᱚᱜ ᱢᱮᱥᱮ, ᱱᱚᱣᱟ ᱠᱚ ᱟᱝᱜᱽᱨᱚᱵ ᱨᱮ ᱵᱟᱲᱮ ᱪᱮᱫ ᱠᱟᱛᱷᱟ ᱚᱞ ᱟᱠᱟᱱᱟ? ᱡᱚᱛᱚ ᱠᱚ ᱡᱚᱦᱟᱨ᱾ ᱵᱤᱝ ᱥᱟᱱᱛᱟᱞ᱾ ᱪᱷᱤ ᱛᱮᱧᱟᱝ ᱟᱢ ᱫᱚ᱾ ᱧᱮᱞ ᱠᱮᱫᱟᱢ ᱛᱚ, ᱱᱚᱣᱟ ᱠᱚ ᱟᱝᱜᱽᱨᱚᱵ ᱨᱮ ᱥᱟᱱᱛᱟᱞᱤ ᱛᱮ ᱢᱚᱡᱽ ᱢᱚᱡᱽ ᱰᱟᱭᱞᱚᱜ ᱚᱞ ᱟᱠᱟᱱᱟ᱾ ᱱᱚᱣᱟ ᱠᱚ ᱟᱝᱜᱽᱨᱚᱵ ᱵᱟᱡᱟᱨ ᱨᱮ ᱠᱤᱨᱤᱧ ᱛᱮᱫᱚ ᱵᱟᱢ ᱧᱟᱢᱟ᱾ ᱱᱚᱣᱟ ᱠᱚ ᱟᱝᱜᱽᱨᱚᱵ ᱠᱤᱨᱤᱧ ᱞᱟᱹᱜᱤᱫ ᱟᱢ ᱵᱷᱤᱡᱤᱴ ᱦᱩᱭᱩᱜ ᱛᱟᱢᱟ ᱢᱮᱴᱤᱥ ᱜᱩᱰᱤᱥ ᱣᱮᱵᱥᱟᱭᱤᱴ ᱛᱮ, ᱟᱨ ᱚᱸᱰᱮ ᱜᱮ ᱵᱟᱪᱷᱟᱣ ᱠᱟᱛᱮ ᱟᱢᱟᱜ ᱠᱩᱥᱤᱭᱟᱱᱟᱜ ᱟᱝᱜᱽᱨᱚᱵ ᱮᱢ ᱠᱤᱨᱤᱧ ᱫᱟᱲᱮᱭᱟᱜᱼᱟ᱾ ᱜᱩᱜᱚᱞ ᱨᱮᱭᱟᱜ ᱥᱟᱨᱪ ᱵᱟᱨ ᱨᱮ www.metisgoodies.com type ᱛᱟᱵᱚᱱ ᱯᱮ ᱟᱨ ᱢᱮᱴᱤᱥ ᱜᱩᱰᱤᱥ ᱣᱮᱵᱥᱟᱭᱤᱴ ᱨᱮ ᱥᱮᱱ ᱠᱟᱛᱮ ᱠᱩᱥᱤᱭᱟᱜ ᱟᱝᱜᱽᱨᱚᱵ ᱨᱮᱭᱟᱝ ᱥᱟᱭᱤᱡ ᱟᱨ ᱠᱟᱞᱟᱨ ᱵᱟᱪᱷᱟᱣ ᱠᱟᱛᱮ ᱱᱚᱣᱟ ᱠᱤᱪᱨᱤᱡ ᱠᱚᱢ ᱚᱨᱰᱟᱨ ᱫᱟᱲᱮᱭᱟᱜᱼᱟ᱾ ᱚᱨᱰᱟᱨ ᱨᱮᱭᱟᱝ ᱢᱤᱫ ᱦᱟᱯᱛᱟ ᱵᱷᱤᱛᱨᱤ ᱛᱮᱜᱮ ᱟᱢ ᱠᱩᱥᱤᱭᱟᱜ ᱟᱝᱜᱽᱨᱚᱵ ᱟᱢᱟᱜ ᱴᱷᱤᱠᱟᱹᱱᱟ ᱨᱮ ᱥᱮᱴᱮᱨᱚᱜᱼᱟ᱾ ᱵᱷᱟᱨᱚᱛ ᱫᱤᱥᱚᱢ ᱨᱮᱭᱟᱜ ᱡᱚᱛᱚ ᱯᱚᱱᱚᱛ ᱠᱷᱚᱱ ᱜᱮ ᱱᱚᱣᱟ ᱟᱝᱜᱽᱨᱚᱵ ᱮᱢ ᱚᱨᱰᱟᱨ ᱫᱟᱲᱮᱭᱟᱜᱼᱟ᱾ ᱱᱚᱝᱠᱟᱱ ᱥᱟᱨᱴ ᱵᱟᱡᱟᱨ ᱨᱮᱫᱚ ᱵᱟᱢ ᱧᱟᱢᱟ, ᱢᱮᱱᱠᱷᱟᱱ ᱧᱟᱢᱟᱢ ᱪᱤᱠᱟᱛᱮ? ᱱᱚᱣᱟ ᱞᱟᱹᱜᱤᱫ ᱛᱮ ᱟᱢ ᱪᱟᱞᱟᱜ ᱦᱩᱭᱩᱜ ᱛᱟᱢᱟ ᱢᱮᱴᱤᱥ ᱜᱚᱰᱤᱥ ᱧᱩᱛᱩᱢᱟᱱᱟᱜ ᱢᱤᱫᱴᱮᱱ ᱣᱮᱵᱥᱟᱭᱤᱴ ᱨᱮ᱾ ᱟᱨ ᱢᱮᱴᱤᱥ ᱜᱚᱰᱤᱥ ᱨᱮᱱ ᱣᱮᱵᱥᱟᱭᱤᱴ ᱨᱮᱱ ᱳᱱᱟᱨ ᱢᱮᱱᱟᱭᱟ᱾ ᱟᱪᱪᱷᱟ, ᱯᱟᱹᱦᱤᱞ ᱨᱤᱧ ᱠᱩᱞᱤ ᱢᱮᱭᱟ, ᱟᱪᱪᱷᱟ, ᱪᱮᱫ ᱞᱮᱠᱟ ᱠᱚ ᱱᱚᱣᱟ ᱫᱚᱠᱚ ᱠᱟᱞᱮᱠᱴ ᱫᱟᱲᱮᱭᱟᱜᱼᱟ, ᱴᱤ ᱥᱟᱨᱴ ᱫᱚ, ᱱᱚᱝᱠᱟᱱ ᱴᱤ ᱥᱟᱨᱴ ᱫᱚ? ᱚᱱᱟ ᱴᱤ ᱥᱟᱨᱴ ᱫᱚ ᱚᱱᱟ ᱣᱮᱵᱥᱟᱭᱤᱴ ᱠᱷᱚᱱ ᱮᱢ ᱚᱨᱰᱟᱨ ᱫᱟᱲᱮᱭᱟᱜᱼᱟ᱾ ᱜᱩᱜᱚᱞ ᱨᱮ ᱪᱟᱞᱟᱣ ᱞᱮᱱᱠᱷᱟᱱ METTY'S, ᱢᱮᱴᱤᱥ, ᱟᱨ GOODIES, ᱜᱩᱰᱤᱥ᱾ ᱚᱱᱟ ᱜᱩᱜᱚᱞ ᱨᱮᱢ ᱥᱟᱨᱪ ᱫᱟᱲᱮᱭᱟᱜᱼᱟ, ᱚᱱᱟ ᱯᱷᱟᱨᱥᱴ ᱣᱮᱵᱥᱟᱭᱤᱴ ᱩᱰᱩᱠᱚᱜᱼᱟ᱾ ᱚᱱᱟᱨᱮ ᱪᱟᱞᱟᱣ ᱠᱟᱛᱮ ᱚᱸᱰᱮ ᱠᱷᱚᱡ ᱚᱱᱟ ᱯᱨᱚᱰᱟᱠᱴ ᱮᱢ ᱥᱤᱞᱮᱠᱴ ᱫᱟᱲᱮᱭᱟᱜᱼᱟ, ᱠᱟᱞᱟᱨ ᱠᱚ ᱟᱨ ᱥᱟᱭᱤᱡ ᱮᱢ ᱵᱟᱪᱷᱟᱣ ᱫᱟᱲᱮᱭᱟᱜᱼᱟ᱾ ᱟᱨ ᱟᱪᱪᱷᱟ, ᱚᱨᱰᱟᱨ ᱴᱤ ᱥᱟᱨᱴ ᱠᱚ ᱚᱨᱰᱟᱨ ᱞᱮᱠᱷᱟᱡ ᱚᱱᱟ ᱨᱮᱭᱟᱜ ᱠᱳᱣᱟᱞᱤᱴᱤ ᱪᱮᱫ ᱞᱮᱠᱟ ᱦᱩᱭᱩᱜᱼᱟ? ᱠᱳᱣᱟᱞᱤᱴᱤ ᱢᱚᱡᱽ ᱜᱮᱭᱟ, ᱢᱚᱡᱽ ᱠᱳᱣᱟᱞᱤᱴᱤ ᱴᱤ ᱥᱟᱨᱴ ᱠᱟᱱᱟ, 180 GSM ᱨᱮᱭᱟᱜ ᱠᱟᱱᱟ᱾ ᱟᱪᱪᱷᱟ, ᱟᱪᱪᱷᱟ, ᱟᱪᱪᱷᱟ᱾ ᱠᱚᱴᱚᱱ ᱯᱷᱮᱵᱨᱤᱠ ᱠᱟᱱᱟ᱾ ᱟᱪᱪᱷᱟ, ᱱᱚᱣᱟ ᱠᱚᱨᱮᱱᱟᱜ ᱯᱨᱟᱭᱤᱥ ᱠᱚᱫᱚ ᱪᱮᱫ ᱞᱮᱠᱟ? ᱯᱨᱮᱡᱮᱱᱴᱞᱤ 399 ᱨᱮ ᱠᱟᱱᱟ᱾ ᱟᱪᱪᱷᱟ, ᱟᱪᱪᱷᱟ᱾ ᱴᱤ ᱥᱟᱨᱴ ᱨᱮᱭᱟᱜ ᱯᱨᱟᱭᱤᱥ, ᱟᱨ ᱥᱤᱯᱤᱝ ᱪᱟᱨᱡᱽ ᱯᱟᱲᱟᱜᱼᱟ᱾ ᱟᱪᱪᱷᱟ, ᱟᱪᱪᱷᱟ᱾ ᱴᱷᱤᱠ ᱜᱮᱭᱟ᱾ ᱮᱯᱨᱚᱠᱥᱤᱢᱮᱴ ᱛᱤᱱᱟᱹᱜ ᱜᱟᱱ ᱯᱟᱲᱟᱜᱼᱟ ᱢᱤᱫᱴᱮᱡ ᱴᱤ ᱥᱟᱨᱴ? ᱚᱰᱟᱨ, ᱴᱳᱴᱟᱞ ᱚᱱᱠᱟ 469᱾